ᱟᱹᱫᱤᱵᱟᱹᱥᱤ ᱥᱟᱱᱛᱟᱲ ᱡᱟᱹᱛᱤ᱾ ᱢᱮᱱᱟᱜ ᱛᱤᱧᱟᱹ ᱛᱩᱢᱫᱟᱜ ᱴᱟᱢᱟᱠ, ᱢᱮᱱᱟᱜ ᱛᱤᱧᱟᱹ ᱥᱮᱨᱣᱟ ᱥᱚᱢᱟᱡᱽ, ᱱᱚᱣᱟ ᱠᱚᱜᱮ ᱛᱤᱧ ᱩᱯᱨᱩᱢ᱾ ᱵᱩᱡᱷᱟᱹᱣ ᱠᱮᱫᱟᱢ? ᱵᱚᱰᱮ, ᱱᱟᱦᱟᱜ ᱫᱚ ᱡᱩᱜᱽ ᱥᱟᱶ ᱛᱟᱞ ᱢᱤᱞᱟᱹᱣ ᱠᱟᱛᱮ ᱛᱟᱲᱟᱢ ᱦᱩᱭᱩᱜᱼᱟ᱾ ᱚᱱᱟ ᱜᱚᱡ ᱦᱟᱨᱛᱟ ᱛᱩᱢᱫᱟᱜ ᱦᱚᱵᱚᱨ ᱠᱟᱛᱮ ᱫᱚ ᱵᱟᱭ ᱜᱟᱱᱚᱜᱼᱟ, ᱵᱩᱡᱷᱟᱹᱣ ᱠᱮᱫᱟᱢ? ᱵᱩᱡᱷᱟᱹᱣ ᱠᱟᱹᱫᱟᱹᱧ ᱫᱟᱫᱟ, ᱵᱩᱡᱷᱟᱹᱣ ᱠᱟᱹᱫᱟᱹᱧ᱾ ᱛᱮᱦᱮᱧ ᱟᱢ ᱫᱚ ᱪᱷᱟᱹᱛᱤᱠ ᱛᱟᱞᱟᱨᱮᱢ ᱪᱟᱹᱠᱨᱤ ᱠᱟᱱᱟ ᱛᱚ, ᱚᱱᱟᱛᱮ ᱟᱵᱚᱣᱟᱜ ᱥᱮᱨᱣᱟ ᱥᱚᱢᱟᱡᱽ ᱛᱩᱢᱫᱟᱜ ᱴᱟᱢᱟᱠ ᱮᱢ ᱦᱤᱨᱠᱟᱹ ᱟᱹᱲᱤᱥᱟᱜ ᱠᱟᱱᱟ᱾ ᱵᱟᱡᱟᱨ ᱥᱟᱦᱟᱨ ᱨᱮᱢ ᱛᱟᱦᱮᱸ ᱞᱮᱱᱠᱷᱟᱱ ᱟᱵᱚᱣᱟᱜ ᱥᱟᱱᱟᱢᱮᱢ ᱟᱫ ᱥᱟᱹᱨᱤ ᱠᱮᱭᱟ ᱫᱟᱫᱟ, ᱟᱵᱚᱣᱟᱜ ᱥᱟᱱᱟᱢᱮᱢ ᱟᱫ ᱥᱟᱹᱨᱤ ᱠᱮᱭᱟ᱾ ᱵᱚᱰᱮ, ᱱᱟᱦᱟᱜ ᱫᱚ ᱞᱟᱹᱭ ᱞᱟᱠᱪᱟᱨ ᱟᱹᱨᱤᱪᱟᱹᱞᱤ ᱟᱨ ᱦᱚᱸ ᱚᱱᱟ ᱛᱩᱢᱫᱟᱜ ᱫᱚᱧ ᱦᱤᱨᱠᱟᱹ ᱟᱹᱲᱤᱥᱟᱜᱼᱟ᱾ ᱛᱮᱦᱮᱧ ᱟᱵᱚᱣᱟᱜ ᱥᱮᱨᱣᱟ ᱨᱮᱱᱟᱜ ᱛᱩᱢᱫᱟᱜ ᱴᱟᱢᱟᱠ ᱞᱟᱹᱭ ᱞᱟᱠᱪᱟᱨ ᱮᱢ ᱦᱤᱨᱠᱟᱹ ᱟᱹᱲᱤᱥᱟᱜ ᱠᱟᱱᱟ᱾ ᱫᱟᱫᱟ, ᱱᱚᱣᱟ ᱠᱚ ᱛᱩᱢᱫᱟᱜ ᱴᱟᱢᱟᱠ ᱟᱛᱮᱫ ᱜᱮ ᱟᱢᱟᱜ ᱵᱟᱯᱞᱟ ᱠᱟᱹᱢᱤ ᱦᱚᱨᱟ ᱥᱤᱜᱤᱞ ᱟᱠᱟᱱᱟ᱾ ᱢᱮᱱᱠᱷᱟᱱ ᱛᱮᱦᱮᱧ ᱱᱚᱣᱟ ᱛᱩᱢᱫᱟᱜ ᱴᱟᱢᱟᱠ ᱮᱢ ᱦᱤᱨᱠᱟᱹ ᱟᱹᱲᱤᱥᱟᱜ ᱠᱟᱱᱟ᱾ ᱫᱟᱫᱟ, ᱚᱱᱟᱛᱮ ᱠᱟᱛᱷᱟ ᱨᱮᱠᱚ ᱢᱮᱱ ᱟᱠᱟᱫᱼᱟ, ᱪᱟᱹᱠᱨᱤ ᱨᱮᱱᱟᱜ ᱜᱚᱨᱚᱵ ᱛᱮ ᱫᱤᱠᱩ ᱞᱮᱠᱟᱢ ᱥᱟᱫᱚᱜ, ᱟᱢᱟᱜ ᱩᱯᱨᱩᱢᱮᱢ ᱟᱫ ᱞᱮᱨᱮ ᱟᱢᱮᱢ ᱟᱫᱚᱜ᱾ ᱟᱫᱚᱜ ᱥᱮ ᱵᱟᱹᱧ ᱟᱫᱚᱜ, ᱚᱱᱟ ᱫᱚ ᱤᱧᱤᱧ ᱵᱩᱡᱷᱟᱹᱣᱟ᱾ ᱵᱩᱡᱷᱟᱹᱣ ᱠᱮᱫᱟᱢ? ᱫᱟᱫᱟ, ᱛᱮᱦᱮᱧ ᱟᱢ ᱫᱚ ᱪᱷᱟᱹᱛᱤᱠ ᱛᱟᱞᱟᱨᱮᱢ ᱪᱟᱹᱠᱨᱤ ᱠᱟᱱᱟ, ᱚᱱᱟᱛᱮ ᱟᱵᱚᱣᱟᱜ ᱥᱟᱱᱟᱢ ᱟᱫ ᱥᱟᱹᱨᱤ ᱞᱟᱹᱜᱤᱫᱚᱜ ᱠᱟᱱᱟ᱾ ᱫᱟᱫᱟ, ᱥᱟᱶᱛᱮ ᱱᱩᱭ ᱡᱟᱱᱟᱢ ᱵᱟᱵᱟ ᱦᱤᱨᱠᱟᱹ ᱟᱹᱲᱤᱥᱟᱜ ᱠᱟᱱᱟ, ᱡᱟᱦᱟᱸᱭ ᱡᱟᱱᱟᱢ ᱵᱟᱵᱟ ᱚᱱᱟ ᱠᱚᱫᱚ ᱛᱟᱦᱮᱸ ᱦᱚᱪᱚᱭ ᱵᱮᱴᱟ, ᱚᱱᱟ ᱠᱚ ᱛᱟᱦᱮᱸ ᱦᱚᱪᱚᱣᱟᱜ ᱢᱮ᱾ ᱦᱟᱯᱮ ᱵᱟᱵᱟ, ᱱᱤᱭᱟᱹ ᱚᱠᱛᱚ ᱨᱮᱜᱮ ᱥᱟᱹᱨᱤ ᱵᱤᱪᱟᱹᱨ ᱛᱟᱞᱟᱛᱮ ᱱᱚᱣᱟ ᱚᱲᱟᱜ ᱨᱮ ᱥᱩᱞᱩᱠ ᱱᱤᱨᱟᱹᱭ ᱵᱚᱱ ᱟᱹᱜᱩᱭᱟ᱾ ᱟᱨᱮ ᱡᱤᱭᱟᱹᱲ ᱵᱮᱴᱟ ᱦᱚᱸᱛᱚ ᱢᱮᱱᱟᱜ ᱟᱠᱟᱫᱮᱭᱟ, ᱡᱟᱦᱟᱸ ᱞᱮᱠᱟᱢ ᱩᱫᱩᱜ ᱟᱭᱟ, ᱦᱮᱸ, ᱚᱱᱠᱟ ᱜᱮᱭ ᱠᱟᱹᱢᱤᱭᱟ᱾ ᱫᱟᱫᱟ, ᱤᱧ ᱫᱩᱧ ᱵᱟᱲᱟᱭ ᱛᱟᱦᱮᱸᱫ ᱫᱷᱚᱨᱚᱢ ᱛᱮᱫᱚ ᱢᱟᱹᱱᱢᱤ ᱥᱩᱞᱩᱠ ᱠᱚ ᱛᱟᱦᱮᱱᱟ, ᱢᱮᱱᱠᱷᱟᱱ ᱢᱟ ᱱᱤᱛᱚᱜ ᱧᱮᱞᱚᱜᱚᱜ ᱠᱟᱱᱟ ᱫᱷᱚᱨᱚᱢ ᱧᱩᱛᱩᱢ ᱛᱮ ᱫᱟᱝᱜᱟ ᱮᱛᱚᱦᱚᱵ ᱠᱟᱱᱟ, ᱢᱟᱹᱱᱢᱤ ᱠᱚ ᱪᱷᱤᱛᱤ ᱵᱤᱛᱤᱜ ᱠᱟᱱᱟ᱾ ᱚᱱᱠᱟ ᱜᱮ ᱟᱵᱚ ᱱᱚᱣᱟ ᱥᱩᱞᱩᱠ ᱥᱟᱹᱜᱟᱹᱭ ᱥᱚᱲᱮ ᱥᱚᱝᱥᱟᱨ ᱛᱟᱞᱟᱨᱮ ᱟᱵᱮᱱ ᱢᱮᱱᱫᱚ ᱡᱟᱹᱛᱤ ᱟᱨ ᱫᱷᱚᱨᱚᱢ ᱦᱤᱞᱤᱭᱟᱹ ᱫᱟᱫᱟ ᱵᱮᱱ ᱮᱴᱠᱮᱴᱚᱬᱮ ᱥᱤᱨᱡᱟᱹᱣ ᱠᱟᱫᱟ᱾ ᱵᱩᱰᱤ, ᱢᱚᱪᱟᱢ ᱵᱟᱹᱲᱤᱡ ᱮᱫᱟ, ᱨᱚᱲ ᱨᱮᱱᱟᱜ ᱥᱤᱢᱟᱹᱢ ᱯᱟᱨᱚᱢ ᱮᱫᱟ᱾ ᱵᱚᱰᱮ, ᱤᱧᱟᱹᱜ ᱪᱟᱹᱠᱨᱤ ᱴᱟᱠᱟ ᱛᱤᱧ ᱡᱚᱢ ᱟᱹᱥᱩᱞᱮᱱ ᱢᱮᱭᱟ ᱟᱨ ᱟᱢ ᱦᱤᱞᱤ ᱫᱟᱫᱟ ᱪᱮᱛᱟᱱ ᱠᱟᱛᱷᱟᱢ ᱨᱚᱲ ᱮᱫᱟ᱾ ᱟᱹᱞᱤᱧ ᱫᱚ ᱪᱮᱫ ᱪᱤᱞᱤ ᱦᱚᱸ ᱵᱟᱝ ᱵᱷᱟᱹᱵᱤ ᱞᱮᱫ ᱞᱤᱧᱟ? ᱫᱟᱫᱟ, ᱟᱵᱮᱱ ᱡᱚᱠᱷᱚᱱ ᱱᱩᱭ ᱡᱟᱱᱟᱢ ᱵᱟᱵᱟ ᱪᱤᱞᱤ ᱦᱚᱸ ᱵᱟᱝ ᱢᱚᱱᱮ ᱠᱟᱛᱮ ᱱᱚᱣᱟ ᱚᱲᱟᱜ ᱠᱷᱚᱱ ᱠᱚᱠᱚᱭ ᱡᱩᱜᱤ ᱥᱟᱡᱟᱣ ᱠᱟᱛᱮ ᱱᱚᱣᱟ ᱚᱲᱟᱜ ᱠᱷᱚᱱ ᱵᱮᱱ ᱞᱟᱜᱟ ᱩᱰᱩᱠ ᱠᱮᱫᱮᱭᱟ, ᱟᱵᱮᱱ ᱫᱚ ᱟᱵᱟᱨ ᱪᱤᱞᱤᱧ ᱢᱚᱱᱮ ᱵᱮᱱᱟ ᱫᱟᱫᱟ? ᱟᱵᱮᱱ ᱫᱚ ᱟᱵᱟᱨ ᱪᱤᱞᱤᱧ ᱢᱚᱱᱮ ᱵᱮᱱᱟ? ᱵᱚᱰᱮ, ᱥᱟᱶᱛᱟ ᱥᱩᱥᱟᱹᱨ ᱠᱟᱛᱮ ᱟᱹᱰᱤ ᱜᱟᱱ ᱜᱮᱭᱟᱱᱮᱢ ᱚᱨᱡᱚ ᱠᱟᱫᱟ ᱵᱟᱝ? ᱚᱱᱟᱛᱮ ᱪᱮᱫ ᱤᱧ ᱜᱮᱭᱟᱱᱮᱢ ᱤᱢᱟᱹᱧ ᱠᱟᱱᱟ? ᱫᱟᱫᱟ, ᱜᱮᱭᱟᱱ ᱫᱚ ᱵᱟᱹᱧ ᱮᱢᱟᱢ ᱠᱟᱱᱟ ᱫᱟᱫᱟ, ᱜᱮᱭᱟᱱ ᱫᱚ ᱵᱟᱹᱧ ᱮᱢᱟᱢ ᱠᱟᱱᱟ᱾ ᱫᱤᱥᱟᱹᱭ ᱢᱮ ᱫᱟᱫᱟ, ᱛᱤᱱᱟᱹᱜ ᱦᱩᱰᱤᱧ ᱦᱩᱰᱤᱧ ᱨᱮ ᱟᱭᱳ ᱛᱟᱞᱟᱝ ᱴᱩᱣᱟᱹᱨ ᱞᱮᱱᱟ, ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱱᱩᱭ ᱵᱟᱵᱟ ᱟᱲᱟᱝ ᱦᱚᱲ ᱞᱮᱠᱟ ᱦᱚᱲᱮ ᱛᱮᱭᱟᱨ ᱠᱮᱫ ᱞᱟᱝᱟ᱾ ᱟᱨ ᱟᱢ ᱛᱮᱦᱮᱧ ᱱᱩᱭ ᱡᱟᱱᱟᱢ ᱵᱟᱵᱟ, ᱱᱩᱭ ᱡᱟᱱᱟᱢ ᱵᱟᱵᱟ ᱜᱮ ᱱᱚᱣᱟ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ᱾ ᱫᱟᱫᱟ, ᱚᱱᱟᱛᱮ ᱠᱟᱛᱷᱟ ᱨᱮᱠᱚ ᱢᱮᱱ ᱟᱠᱟᱫᱼᱟ, ᱡᱟᱱᱟᱢ ᱵᱟᱵᱟ ᱵᱮᱜᱚᱨ ᱡᱟᱱᱟᱢ ᱡᱟᱹᱛᱤ ᱵᱟᱹᱱᱩᱜ, ᱡᱟᱱᱟᱢ ᱡᱟᱹᱛᱤ ᱵᱮᱜᱚᱨ ᱟᱢᱟᱜ ᱩᱯᱨᱩᱢ ᱵᱟᱹᱱᱩᱜ᱾ ᱡᱟᱦᱟᱸᱭ ᱡᱟᱱᱟᱢ ᱵᱟᱵᱟ ᱱᱚᱣᱟ ᱵᱚᱥᱢᱚᱛᱟ ᱨᱮ ᱦᱚᱲ ᱞᱮᱠᱟ ᱦᱚᱲᱮ ᱛᱮᱭᱟᱨ ᱠᱮᱫ ᱞᱟᱝᱟ, ᱱᱚᱣᱟ ᱫᱷᱟᱹᱨᱛᱤᱯᱩᱨᱤ ᱨᱮ ᱩᱯᱨᱩᱢᱮ ᱮᱢᱟ ᱞᱟᱝᱟ, ᱩᱱᱤ ᱛᱮᱦᱮᱧ ᱠᱚᱠᱚᱭ ᱡᱩᱜᱤ ᱩᱯᱨᱩᱢ ᱮᱢ ᱠᱟᱛᱮ ᱱᱚᱣᱟ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ᱾ ᱫᱟᱫᱟ, ᱠᱟᱛᱷᱟ ᱨᱮᱠᱚ ᱢᱮᱱ ᱟᱠᱟᱫᱼᱟ, ᱥᱤᱠᱷᱱᱟᱹᱛ ᱵᱟᱹᱭᱨᱤ ᱛᱟᱦᱮᱱ ᱠᱷᱚᱱᱟᱜ ᱫᱚ ᱢᱩᱨᱩᱠᱷ ᱛᱟᱦᱮᱱ ᱜᱮ ᱱᱟᱯᱟᱭᱟ᱾ ᱦᱩᱰᱤᱧ! ᱟᱵᱮᱱ ᱫᱚ ᱞᱚᱢᱯᱚᱴ! ᱦᱩᱰᱤᱧ! ᱟᱵᱮᱱ ᱫᱚ ᱵᱮᱤᱢᱟᱱ! ᱟᱵᱮᱱ ᱫᱚ ᱦᱩᱭᱩᱜ ᱠᱟᱱᱟ ᱥᱟᱶᱛᱟ ᱥᱚᱢᱟᱡᱽ ᱨᱮᱱ ᱦᱩᱛᱤ ᱠᱟᱱᱟ ᱵᱮᱱ᱾ ᱵᱟᱵᱟ! ᱵᱟᱵᱟ! ᱤᱧ ᱦᱚᱯᱚᱱ ᱵᱟ ᱤᱨᱥᱟᱹ ᱫᱚ ᱪᱮᱫ ᱞᱟᱹᱜᱤᱫ ᱮᱜᱮᱨᱮ ᱠᱟᱱᱟ ᱵᱟᱵᱟ? ᱵᱮᱴᱟ, ᱱᱩᱭ ᱟᱢ ᱦᱚᱯᱚᱱ ᱵᱟ ᱟᱨ ᱜᱚᱲᱚᱢ ᱢᱮ ᱜᱮ ᱟᱢᱟᱜ ᱵᱚᱦᱚᱜ ᱫᱚᱠᱤᱱ ᱵᱟᱹᱲᱤᱡ ᱟᱠᱟᱫᱟ ᱵᱮᱴᱟ, ᱟᱢᱟᱜ ᱵᱚᱦᱚᱜ ᱫᱚᱠᱤᱱ ᱵᱟᱹᱲᱤᱡ ᱟᱠᱟᱫᱟ᱾ ᱵᱟᱝᱟ ᱵᱟᱵᱟ, ᱩᱱᱠᱤᱱ ᱫᱚ ᱤᱧᱟᱹᱜ ᱵᱚᱦᱚᱜ